ᱫᱩᱢᱠᱟ ᱨᱮ ᱡᱟᱦᱟᱸ ᱞᱮᱠᱟ ᱵᱤᱫᱮᱥᱤ ᱠᱩᱲᱤ ᱥᱟᱶᱛᱮ ᱜᱷᱚᱴᱱᱟ ᱜᱷᱚᱴᱟᱣ ᱮᱱᱟ, ᱥᱯᱮᱱ ᱨᱮᱱ ᱡᱩᱨᱤᱯᱟᱹᱨᱤ ᱥᱟᱶ ᱡᱟᱦᱟᱸ ᱞᱮᱠᱟ ᱱᱟᱦᱟᱪᱟᱨ ᱦᱩᱭᱮᱱᱟ, ᱚᱱᱠᱟ ᱱᱟᱦᱟᱪᱟᱨ ᱜᱮ ᱡᱟᱢᱛᱟᱲᱟ ᱨᱮᱦᱚᱸ ᱢᱤᱫᱴᱮᱱ ᱥᱟᱱᱛᱟᱞ ᱵᱟᱹᱦᱩ ᱠᱩᱲᱤ ᱥᱟᱶᱛᱮ ᱦᱚᱸ ᱦᱩᱭ ᱟᱠᱟᱱᱟ᱾ ᱥᱟᱱᱟᱢ ᱜᱟᱛᱮ ᱠᱚ ᱡᱚᱦᱟᱨ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱨᱮ ᱟᱛᱟᱝ ᱫᱟᱨᱟᱢᱮᱫ ᱯᱮᱭᱟ᱾ ᱛᱚᱵᱮ ᱜᱟᱛᱮ ᱠᱚ, ᱯᱤᱪᱷᱞᱮ ᱫᱤᱱ ᱠᱷᱚᱱᱟᱜ ᱵᱚᱱ ᱧᱮᱞᱮᱫ ᱠᱟᱱ ᱜᱮᱭᱟ, ᱡᱟᱦᱟᱸ ᱫᱚ ᱟᱹᱰᱤ ᱜᱮ ᱡᱟᱦᱟᱸ ᱪᱟᱨᱪᱟ ᱨᱮ ᱪᱟᱹᱞᱩ ᱞᱮᱱᱟ, ᱡᱟᱦᱟᱸ ᱫᱚ ᱥᱯᱮᱱ ᱨᱮᱱ ᱢᱤᱫᱴᱮᱱ ᱵᱤᱫᱮᱥᱤ ᱠᱩᱲᱤ ᱜᱤᱫᱽᱨᱟᱹ ᱟᱡ ᱨᱮᱱ ᱡᱩᱨᱤᱯᱟᱹᱨᱤ ᱥᱟᱶᱛᱮ ᱦᱮᱡ ᱞᱮᱱᱟ ᱟᱵᱚ ᱫᱤᱥᱚᱢ ᱛᱮ᱾ ᱟᱨ ᱦᱮᱡ ᱠᱟᱛᱮ ᱱᱚᱰᱮ ᱩᱱᱤ ᱥᱟᱶᱛᱮ ᱡᱟᱦᱟᱸ ᱫᱩᱢᱠᱟ ᱨᱮᱱᱟᱜ ᱦᱟᱸᱥᱰᱤᱦᱟ ᱛᱷᱟᱱᱟ ᱪᱷᱮᱛᱨᱚ ᱚᱱᱛᱚᱨᱜᱚᱛ ᱠᱩᱨᱢᱟᱦᱟᱴ ᱡᱟᱦᱟᱸ ᱪᱷᱮᱛᱨᱚ ᱨᱮ ᱩᱱᱤ ᱥᱟᱶᱛᱮ ᱱᱚᱜᱼᱚ ᱱᱤᱝᱠᱟᱹ ᱱᱟᱦᱟᱪᱟᱨ ᱡᱟᱦᱟᱸ ᱦᱩᱭᱱᱟ᱾ ᱟᱨ ᱱᱟᱦᱟᱪᱟᱨ ᱨᱮᱵᱚᱱ ᱧᱮᱞ ᱠᱮᱫ ᱜᱮᱭᱟ, ᱱᱤᱛᱚᱜ ᱦᱟᱹᱵᱤᱡ ᱛᱮ ᱚᱱᱟ ᱯᱩᱨᱟᱹ ᱥᱳᱥᱟᱞ ᱢᱤᱰᱤᱭᱟ ᱨᱮ ᱱᱮᱥᱱᱟᱞ ᱱᱤᱭᱩᱡᱽ ᱞᱮᱠᱟ ᱯᱷᱮᱞᱟᱣ ᱮᱱᱟ, ᱥᱟᱶᱛᱮ ᱤᱱᱴᱟᱨᱱᱮᱥᱱᱟᱞ ᱱᱤᱭᱩᱡᱽ ᱞᱮᱠᱟ ᱦᱚᱸ ᱟᱹᱰᱤ ᱜᱮ ᱪᱟᱨᱪᱟ ᱪᱟᱹᱞᱩᱭᱮᱱᱟ᱾ ᱟᱨ ᱚᱱᱟᱨᱮ ᱯᱩᱞᱤᱥ ᱠᱚᱦᱚᱸ ᱟᱹᱰᱤ ᱜᱮ ᱠᱩᱨᱩᱢᱩᱴᱩ ᱠᱮᱫᱟ ᱠᱚ, ᱮᱠᱥᱮᱱ ᱠᱚ ᱦᱟᱛᱟᱣ ᱠᱮᱫᱼᱟ᱾ ᱟᱨ ᱱᱤᱛᱚᱜ ᱦᱟᱹᱵᱤᱡ ᱛᱮᱵᱚᱱ ᱵᱟᱲᱟᱭ ᱜᱮᱭᱟ, ᱟᱴᱴᱤ ᱟᱨᱳᱯᱤ ᱠᱚ ᱜᱨᱮᱯᱛᱟᱨ ᱮᱱᱟ ᱟᱨ ᱥᱟᱶᱛᱮ ᱩᱱᱠᱤᱱ ᱢᱩᱟᱣᱡᱟ ᱠᱮ ᱨᱩᱯ ᱨᱮ 10 ᱞᱟᱠᱷ ᱴᱟᱠᱟ ᱠᱚ ᱮᱢ ᱠᱟᱜ ᱠᱤᱱᱟ᱾ ᱟᱨ ᱮᱢ ᱠᱟᱛᱮ ᱱᱩᱠᱤᱱ ᱚᱱᱟ ᱱᱚᱸᱰᱮ ᱠᱷᱚᱱ ᱠᱤᱱ ᱵᱤᱫᱟᱹᱭᱮᱱᱟ, ᱱᱚᱸᱰᱮ ᱠᱷᱚᱱ ᱟᱵᱚᱣᱟᱜ ᱱᱚᱣᱟ ᱵᱷᱟᱨᱚᱛ ᱨᱮᱱᱟᱜ ᱫᱷᱩᱲᱤ ᱫᱷᱟᱹᱨᱛᱤ ᱠᱷᱚᱱ ᱠᱚ ᱵᱤᱫᱟᱹ ᱠᱟᱜ ᱠᱤᱱᱟ᱾ ᱛᱚᱵᱮ ᱜᱟᱛᱮ ᱠᱚ, ᱱᱚᱸᱰᱮ ᱢᱤᱫᱴᱮᱱ ᱟᱹᱰᱤ ᱦᱟᱦᱟᱲᱟ ᱠᱟᱛᱷᱟ ᱡᱮ ᱩᱱᱠᱤᱱ ᱵᱤᱫᱟᱹ ᱚᱠᱛᱚ ᱟᱵᱚ ᱵᱷᱟᱨᱚᱛ ᱨᱮᱱ ᱦᱚᱲ ᱞᱟᱹᱜᱤᱫ ᱥᱯᱮᱱ ᱨᱮᱱ ᱡᱟᱦᱟᱸ ᱵᱤᱫᱮᱥᱤ ᱠᱩᱲᱤ, ᱩᱱᱤ ᱪᱮᱫ ᱮ ᱢᱮᱱ ᱦᱚᱴᱚ ᱠᱮᱫᱟᱭ, ᱡᱟᱦᱟᱸᱭ ᱢᱮᱱ ᱦᱚᱴᱚ ᱠᱮᱫᱟ ᱥᱮ ᱜᱟᱛᱮ ᱠᱚ, ᱚᱱᱟ ᱫᱚ ᱦᱟᱨ ᱟᱵᱚ ᱵᱷᱟᱨᱚᱛ ᱫᱤᱥᱚᱢ ᱨᱮᱱ ᱦᱚᱲ ᱟᱸᱡᱚᱢ ᱞᱟᱹᱠᱛᱤ ᱠᱟᱱᱟ᱾ ᱟᱨ ᱚᱱᱟ ᱥᱟᱶ ᱥᱟᱶᱛᱮ ᱩᱱᱠᱩ ᱠᱩᱲᱤ ᱦᱚᱯᱚᱱᱟᱜ ᱟᱸᱡᱚᱢ ᱞᱟᱹᱠᱛᱤ ᱠᱟᱱᱟ, ᱡᱟᱦᱟᱸᱭ ᱥᱟᱶᱛᱮ ᱱᱚᱝᱠᱟ ᱵᱮᱵᱟᱹᱲᱤᱡ ᱜᱷᱚᱴᱱᱟ, ᱱᱟᱦᱟᱪᱟᱨ ᱜᱷᱚᱴᱱᱟ ᱦᱩᱭ ᱵᱟᱲᱟᱣ ᱠᱟᱱᱟ᱾ ᱛᱚᱵᱮ ᱜᱟᱛᱮ ᱠᱚ, ᱱᱚᱣᱟ ᱵᱟᱵᱚᱫ ᱛᱮ ᱦᱟᱸᱜ ᱵᱚᱱ ᱪᱟᱨᱪᱟᱭᱟ, ᱞᱮᱠᱤᱱ ᱚᱱᱟ ᱠᱷᱚᱱ ᱞᱟᱦᱟ ᱢᱤᱫᱴᱮᱱ ᱜᱷᱚᱴᱱᱟ ᱵᱟᱵᱚᱫ ᱛᱮ, ᱱᱚᱣᱟ ᱵᱟᱵᱚᱫ ᱛᱮᱜᱮᱧ ᱞᱟᱹᱭ ᱟᱯᱮ ᱠᱟᱱᱟ᱾ ᱡᱮᱢᱚᱱ ᱡᱮ ᱡᱟᱦᱟᱸ ᱞᱮᱠᱟ ᱵᱚᱱ ᱧᱮᱞ ᱠᱮᱜᱼᱟ ᱠᱤ ᱥᱯᱮᱱ ᱨᱮ ᱜᱷᱚᱴᱱᱟ ᱜᱷᱚᱴᱟᱣ ᱞᱮᱱᱟ, ᱚᱱᱟ ᱫᱚ ᱟᱹᱰᱤ ᱜᱮ ᱦᱟᱭᱞᱟᱭᱤᱴ ᱮᱱᱟ᱾ ᱟᱨ ᱚᱱᱟ ᱠᱷᱟᱹᱛᱤᱨ ᱛᱮ ᱚᱱᱟᱨᱮ ᱯᱩᱞᱤᱥ ᱦᱚᱸ ᱟᱹᱰᱤ ᱮᱠᱴᱤᱵᱷ ᱠᱚ ᱩᱫᱩᱜ ᱠᱮᱜᱼᱟ᱾ ᱟᱨ ᱚᱱᱟ ᱠᱷᱟᱹᱛᱤᱨ ᱛᱮ ᱚᱱᱟ ᱨᱮᱱᱟᱜ ᱠᱟᱨᱣᱟᱭ ᱵᱚᱦᱩᱛ ᱟᱹᱰᱤ ᱡᱚᱞᱫᱤ ᱦᱩᱭᱱᱟ᱾ ᱟᱨ ᱟᱹᱰᱤ ᱡᱚᱞᱫᱤ ᱦᱩᱭ ᱠᱟᱛᱮ ᱦᱟᱸᱜ ᱵᱚᱱ ᱧᱮᱞᱟ ᱩᱱᱠᱤᱱ ᱩᱱᱤ ᱢᱩᱟᱣᱡᱟ ᱦᱚᱸᱠᱚ ᱮᱢᱟ ᱫᱮᱭᱟ᱾ ᱟᱨ ᱛᱚᱵᱮ ᱜᱟᱛᱮ ᱠᱚ, ᱱᱚᱣᱟ ᱢᱤᱫᱴᱮᱱ ᱜᱷᱚᱴᱱᱟ ᱡᱟᱦᱟᱸ ᱮᱛᱚᱦᱚᱵ ᱨᱮᱧ ᱞᱟᱹᱭᱟᱫ ᱯᱮ ᱛᱟᱵᱚᱱᱟ, ᱢᱤᱫᱴᱮᱱ ᱱᱚᱝᱠᱟ ᱜᱮ ᱜᱷᱚᱴᱱᱟ ᱡᱟᱢᱛᱟᱲᱟ ᱨᱮ ᱦᱩᱭ ᱞᱮᱱᱟ᱾ ᱡᱟᱦᱟᱸ ᱞᱮᱠᱟ ᱥᱯᱮᱱ ᱨᱮᱱ ᱠᱩᱲᱤ ᱛᱟᱹᱠᱤᱱ ᱡᱩᱨᱤᱯᱟᱹᱨᱤ ᱥᱟᱶᱛᱮ ᱦᱩᱭ ᱞᱮᱱᱟ, ᱱᱚᱝᱠᱟ ᱜᱷᱚᱴᱱᱟ ᱥᱮᱢ ᱜᱮ ᱡᱟᱢᱛᱟᱲᱟ ᱨᱮᱦᱚᱸ ᱦᱩᱭ ᱞᱮᱱᱟ᱾ ᱡᱟᱢᱛᱟᱲᱟ ᱨᱮᱱᱟᱜ ᱢᱤᱫᱴᱮᱱ ᱦᱚᱥᱯᱤᱴᱟᱞ ᱨᱮ, ᱚᱱᱟ ᱧᱩᱛᱩᱢ ᱫᱚ ᱦᱟᱸᱜ ᱵᱟᱹᱧ ᱧᱩᱢᱟ, ᱪᱮᱫᱟᱜ ᱥᱮ ᱟᱹᱰᱤ ᱯᱩᱨᱟᱱᱟ ᱜᱷᱚᱴᱱᱟ ᱠᱟᱱᱟ᱾ ᱦᱩᱭ ᱞᱮᱱᱟ ᱚᱱᱟ ᱦᱚᱥᱯᱤᱴᱟᱞ ᱨᱮ᱾ ᱛᱚ ᱜᱟᱛᱮ ᱠᱚ, ᱱᱚᱝᱠᱟ ᱛᱟᱦᱮᱸ ᱠᱟᱱᱟ, ᱡᱩᱨᱤᱯᱟᱹᱨᱤ ᱦᱚᱥᱯᱤᱴᱟᱞ ᱠᱤᱱ ᱪᱟᱞᱟᱣ ᱟᱠᱟᱱ ᱛᱟᱦᱮᱱᱟ ᱟᱨ ᱚᱱᱟ ᱦᱚᱥᱯᱤᱴᱟᱞ ᱫᱚ ᱩᱱᱠᱤᱱ ᱠᱤᱱ ᱪᱟᱞᱟᱣ ᱟᱠᱟᱱ ᱛᱟᱦᱮᱱᱟ, ᱩᱱᱤ ᱟᱡ ᱡᱟᱶᱟᱭ ᱛᱮ ᱩᱱᱤ ᱦᱟᱨᱱᱤᱭᱟ ᱨᱮᱱᱟᱜ ᱚᱯᱟᱨᱮᱥᱚᱱ ᱨᱮᱱᱟᱜ ᱞᱟᱹᱠᱛᱤ ᱛᱟᱦᱮᱸ ᱠᱟᱱ ᱛᱟᱭᱟ, ᱦᱟᱨᱱᱤᱭᱟ ᱩᱱᱤ ᱰᱮᱢᱮᱡᱽ ᱛᱟᱦᱮᱸ ᱠᱟᱱ ᱛᱟᱭᱟ, ᱚᱱᱟ ᱨᱮᱱᱟᱜ ᱜᱮ ᱚᱯᱟᱨᱮᱥᱚᱱ ᱨᱮᱱᱟᱜ ᱛᱟᱦᱮᱸ ᱠᱟᱱᱟ᱾ ᱟᱨ ᱚᱱᱟ ᱠᱷᱟᱹᱛᱤᱨ ᱜᱮ ᱩᱱᱤ ᱫᱚ ᱦᱚᱥᱯᱤᱴᱟᱞ ᱮ ᱤᱫᱤ ᱠᱟᱫᱮ ᱛᱟᱦᱮᱱᱟᱭ ᱵᱟᱹᱦᱩ ᱠᱩᱲᱤ ᱫᱚ᱾ ᱟᱨ ᱵᱟᱹᱦᱩ ᱠᱩᱲᱤ, ᱩᱱᱤ ᱡᱟᱶᱟᱭ ᱠᱚᱲᱟ ᱢᱟ ᱚᱯᱟᱨᱮᱥᱚᱱ ᱤᱭᱟᱹᱛᱮ ᱩᱱᱤ ᱢᱟ ᱵᱮᱰ ᱨᱮᱜᱮ ᱜᱤᱛᱤᱡ ᱛᱟᱦᱮᱸ ᱠᱟᱱ, ᱢᱮᱱᱠᱷᱟᱱ ᱵᱟᱹᱦᱩ ᱠᱩᱲᱤ ᱫᱚ ᱩᱱᱤ ᱦᱚᱨᱦᱚᱭ ᱠᱟᱱ ᱛᱟᱦᱮᱱᱟᱭ᱾ ᱢᱮᱱᱠᱷᱟᱱ ᱢᱤᱫ ᱫᱤᱱ ᱟᱹᱭᱩᱵ ᱱᱚᱜᱼᱚᱭ ᱱᱤᱝᱠᱟᱹ ᱜᱷᱚᱴᱱᱟ ᱜᱷᱚᱴᱟᱜ ᱠᱟᱱᱟ, ᱟᱸᱡᱚᱢ ᱠᱟᱛᱮ ᱡᱚᱛᱚ ᱦᱚᱲ ᱯᱮ ᱟᱹᱰᱤ ᱫᱩᱠ ᱯᱮ ᱟᱹᱭᱠᱟᱹᱣᱟ ᱠᱤ ᱜᱷᱚᱴᱱᱟ ᱫᱚ ᱱᱚᱝᱠᱟ ᱜᱷᱚᱴᱱᱟᱜ ᱠᱟᱱᱟ ᱠᱤ ᱩᱱᱤ ᱫᱟᱨᱮ ᱦᱟᱹᱥᱩᱭᱮ ᱠᱟᱱ ᱛᱟᱦᱮᱱᱟ ᱡᱟᱶᱟᱭ ᱠᱚᱲᱟ, ᱟᱨ ᱦᱟᱹᱥᱩᱭᱮ ᱠᱟᱱ ᱛᱟᱦᱮᱱ ᱛᱮ ᱩᱱᱤ ᱰᱚᱠᱴᱚᱨ ᱠᱚ ᱥᱩᱭ ᱠᱮᱫᱮᱭᱟ, ᱟᱨ ᱥᱩᱭ ᱠᱮᱫᱮᱭᱟ ᱠᱚ ᱟᱨ ᱩᱱᱤ ᱫᱚ ᱡᱟᱹᱯᱤᱫ ᱠᱮᱫᱟᱭ᱾ ᱛᱚ ᱡᱟᱹᱯᱤᱫ ᱠᱮᱫ ᱠᱷᱟᱱ ᱚᱱᱟ ᱨᱮᱱᱟᱜ ᱢᱚᱣᱠᱟ ᱧᱟᱢ ᱠᱟᱛᱮ ᱚᱸᱰᱮᱱ ᱠᱚ ᱥᱴᱟᱯ ᱥᱮ ᱰᱚᱠᱴᱚᱨ ᱩᱱᱤ ᱥᱟᱶᱛᱮ ᱟᱹᱰᱤ ᱵᱮᱵᱟᱹᱲᱤᱡ ᱠᱚ ᱠᱟᱹᱢᱤ ᱠᱮᱫᱟ, ᱱᱟᱦᱟᱪᱟᱨ ᱠᱚ ᱠᱟᱹᱢᱤ ᱠᱮᱫᱟ ᱟᱠᱚᱣᱟᱜ ᱚᱯᱷᱤᱥ ᱨᱮ ᱦᱚᱦᱚ ᱠᱟᱛᱮ᱾ ᱟᱨ ᱱᱟᱦᱟᱪᱟᱨ ᱚᱱᱠᱟ ᱦᱟᱹᱫ ᱠᱚ ᱯᱟᱨᱚᱢ ᱞᱮᱫᱟ᱾ ᱩᱱᱤ ᱠᱩᱲᱤ ᱜᱤᱫᱽᱨᱟᱹ, ᱩᱱᱤ ᱢᱚᱛᱞᱚᱵ ᱵᱟᱹᱦᱩ ᱠᱩᱲᱤ, ᱩᱱᱤ ᱜᱩᱞᱮᱫ ᱛᱟᱦᱮᱱᱟᱭ, ᱢᱮᱱᱠᱷᱟᱱ ᱩᱱ ᱚᱠᱛᱚ ᱠᱟᱯᱲᱟ ᱠᱚ ᱩᱱᱤᱭᱟᱜ ᱢᱚᱪᱟ ᱨᱮᱠᱚ ᱴᱷᱩᱥᱟᱹᱣ ᱟᱫᱮᱭᱟ, ᱛᱟᱠᱤ ᱵᱟᱭ ᱜᱩᱞ ᱫᱟᱲᱮᱜ ᱟᱨ ᱩᱱᱤ ᱥᱟᱶᱛᱮ ᱡᱳᱨ ᱡᱚᱵᱚᱨᱡᱚᱥᱛᱤ ᱠᱟᱛᱮ ᱱᱟᱦᱟᱪᱟᱨ ᱠᱚ ᱠᱟᱹᱢᱤ ᱫᱟᱲᱮᱜ᱾ ᱟᱨ ᱜᱟᱛᱮ ᱠᱚ, ᱱᱚᱝᱠᱟ ᱠᱟᱛᱮ ᱩᱱᱠᱩ ᱛᱤᱱᱟᱹᱜ ᱜᱷᱟᱹᱲᱤᱡ ᱪᱚ ᱯᱩᱨᱟᱹ ᱟᱹᱭᱩᱵ ᱞᱮᱠᱟᱜᱮ, ᱡᱟᱵ ᱛᱟᱠ ᱠᱤ ᱩᱱᱤ ᱯᱮᱥᱮᱱᱴ ᱡᱟᱦᱟᱸᱭ ᱟᱡ ᱡᱟᱶᱟᱭ, ᱩᱱᱤ ᱢᱟᱭ ᱜᱤᱛᱤᱡ ᱟᱠᱟᱱ, ᱢᱮᱱᱠᱷᱟᱱ ᱩᱱᱤ ᱛᱚ ᱵᱟᱭ ᱪᱤᱠᱟᱹ ᱫᱟᱲᱮᱭᱟᱜ ᱠᱟᱱᱟᱭ, ᱩᱱᱤ ᱛᱚ ᱵᱟᱭ ᱵᱩᱡᱽ ᱫᱟᱲᱮᱭᱟᱜ ᱠᱟᱱᱟ ᱪᱮᱫ ᱦᱩᱭᱩᱜ ᱠᱟᱱᱟ ᱪᱮᱫ ᱵᱟᱝ᱾ ᱛᱚ ᱱᱚᱰᱮ ᱢᱤᱫᱴᱮᱱ ᱨᱩᱢ ᱨᱮ ᱤᱫᱤ ᱠᱟᱛᱮ ᱩᱱᱤ ᱵᱟᱹᱦᱩ ᱠᱩᱲᱤ ᱥᱟᱶᱛᱮ ᱟᱹᱰᱤ ᱱᱟᱦᱟᱪᱟᱨ ᱠᱚ ᱠᱟᱹᱢᱤ ᱠᱮᱫᱟ᱾ ᱟᱨ ᱱᱟᱦᱟᱪᱟᱨ ᱠᱚ ᱠᱟᱹᱢᱤ ᱠᱮᱫᱟ᱾ ᱛᱚᱵᱮ ᱜᱟᱛᱮ ᱠᱚ, ᱚᱱᱟ ᱫᱚᱥᱟᱨ ᱦᱤᱞᱳᱜ ᱡᱚᱠᱷᱚᱱ ᱩᱱᱤ ᱵᱟᱹᱦᱩ ᱠᱩᱲᱤ ᱞᱟᱹᱭ ᱵᱟᱲᱟ ᱟᱠᱚᱣᱟ ᱟᱲᱮᱯᱟᱥᱮ ᱟᱛᱳ ᱠᱚᱨᱮᱱ ᱦᱚᱲ ᱠᱚ, ᱛᱚ ᱛᱷᱚᱲᱟ ᱵᱚᱦᱩᱛ ᱦᱟᱭᱞᱟᱭᱤᱴ ᱞᱮᱱᱟ, ᱢᱮᱱᱠᱷᱟᱱ ᱰᱷᱮᱨ ᱢᱮᱥᱮᱡᱽ ᱡᱟᱦᱟᱸ ᱥᱳᱥᱟᱞ ᱢᱤᱰᱤᱭᱟ ᱠᱚᱨᱮ ᱫᱚ ᱵᱟᱝ ᱦᱮᱡ ᱞᱮᱱᱟ᱾ ᱟᱨ ᱩᱱᱠᱩ ᱡᱟᱦᱟᱸ ᱟᱨᱳᱯᱤ, ᱩᱱᱤᱭᱟᱜ ᱵᱟᱹᱦᱩ ᱠᱩᱲᱤᱭᱟᱜ ᱵᱟᱭᱟᱱ ᱨᱮ ᱩᱱᱠᱩ ᱠᱚ ᱮᱨᱮᱥᱴ ᱞᱮᱫ ᱠᱚᱜᱮᱭᱟ᱾ ᱢᱤᱫᱴᱮᱱ ᱚᱸᱰᱮᱱᱤᱡ ᱱᱟᱨᱥ ᱦᱚᱸ ᱠᱚ ᱮᱨᱮᱥᱴ ᱞᱮᱫᱮᱭᱟ, ᱵᱟᱝᱢᱟ ᱩᱱᱤ ᱵᱟᱲᱟᱭ ᱠᱟᱛᱮ ᱦᱚᱸ ᱩᱱᱤ ᱦᱚᱸ ᱚᱸᱰᱮ ᱛᱟᱦᱮᱸ ᱠᱟᱱᱟ ᱮᱱ ᱦᱤᱞᱳᱜ᱾ ᱟᱨ ᱥᱟᱶᱛᱮ ᱢᱤᱫᱴᱮᱱ ᱰᱚᱠᱴᱚᱨ ᱥᱴᱟᱯ ᱟᱨ ᱢᱤᱫᱴᱮᱱ ᱰᱚᱠᱴᱚᱨ, ᱩᱱᱠᱩ ᱠᱚ ᱮᱨᱮᱥᱴ ᱞᱮᱫ ᱠᱚᱣᱟ᱾ ᱚᱱᱠᱟ ᱠᱟᱛᱮ ᱴᱳᱴᱟᱞ ᱯᱩᱱ ᱦᱚᱲ ᱠᱚ ᱮᱨᱮᱥᱴ ᱞᱮᱫ ᱠᱚᱣᱟ ᱟᱨ ᱩᱱᱠᱩ ᱯᱩᱞᱤᱥ ᱦᱤᱨᱟᱥᱚᱛ ᱨᱮᱠᱚ ᱤᱫᱤ ᱞᱮᱫ ᱠᱚᱣᱟ᱾ ᱛᱚᱵᱮ ᱜᱟᱛᱮ ᱠᱚ, ᱱᱚᱣᱟ ᱜᱷᱚᱴᱚᱱᱟ ᱫᱚ ᱡᱟᱦᱟᱸ ᱱᱤᱛᱤᱧ ᱞᱟᱹᱭᱟᱫ ᱯᱮ ᱛᱟᱵᱚᱱᱟ, ᱱᱚᱣᱟ ᱫᱚ ᱛᱮᱦᱮᱧ ᱠᱷᱚᱱᱟᱜ 1 ᱥᱟᱞ ᱯᱟᱹᱦᱤᱞ, ᱭᱟᱱᱤ 18 ᱡᱟᱱᱩᱣᱟᱨᱤ 2022 ᱨᱮᱱᱟᱜ, 2023 ᱨᱮᱱᱟᱜ ᱜᱷᱚᱴᱚᱱᱟ ᱠᱟᱱᱟ᱾ ᱦᱟᱱᱟ ᱥᱟᱞ 23 ᱵᱟ 18 ᱡᱟᱱᱩᱣᱟᱨᱤ ᱨᱮᱱᱟᱜ ᱠᱟᱱᱟ᱾ ᱛᱚ ᱱᱚᱣᱟ ᱜᱷᱚᱴᱚᱱᱟ ᱫᱚ ᱤᱥᱤᱞᱤᱭᱮ ᱱᱤᱛᱚᱜ ᱫᱚᱧ ᱞᱟᱹᱭᱮᱫ ᱠᱟᱱᱟ ᱠᱤ ᱩᱱ ᱜᱷᱟᱹᱲᱤᱡ ᱱᱚᱣᱟ ᱜᱷᱚᱴᱚᱱᱟ ᱵᱟᱵᱚᱫ ᱛᱮ ᱱᱚᱣᱟ ᱦᱚᱸᱵᱚᱱ ᱦᱩᱫᱤᱥ ᱫᱟᱲᱮᱭᱟᱜ ᱠᱟᱱᱟ, ᱚᱱᱠᱟ ᱥᱮᱢ ᱚᱱᱠᱟ ᱜᱮ ᱜᱷᱚᱴᱚᱱᱟ ᱠᱟᱱᱟ ᱡᱟᱦᱟᱸ ᱥᱯᱮᱱᱤᱥ ᱛᱟᱹᱠᱤᱱ ᱡᱩᱨᱤᱯᱟᱹᱨᱤ ᱥᱟᱛᱮ ᱦᱩᱭᱱᱟ, ᱟᱨ ᱱᱚᱣᱟ ᱦᱚᱸ ᱥᱮᱢ ᱜᱷᱚᱴᱚᱱᱟ ᱠᱟᱱᱟ᱾ ᱪᱮᱫᱟᱜ ᱥᱮ ᱩᱱᱠᱤᱱ ᱥᱟᱛᱮ ᱦᱚᱸ ᱩᱱᱤ ᱡᱟᱶᱟᱭ ᱵᱚᱱᱫᱷᱚᱠ ᱵᱮᱱᱟᱣ ᱠᱟᱛᱮ ᱯᱩᱨᱟᱹ ᱠᱚ ᱱᱟᱦᱟᱪᱟᱨ ᱠᱮᱫᱟ᱾ ᱱᱚᱰᱮ ᱦᱚᱸ ᱩᱱᱤ ᱡᱟᱶᱟᱭ ᱢᱟᱪᱚ ᱵᱮᱰ ᱨᱮ ᱛᱟᱦᱮᱸ ᱠᱟᱱ, ᱩᱱᱤ ᱦᱚᱸ ᱥᱩᱭ ᱤᱧᱡᱮᱠᱥᱚᱱ ᱮᱢ ᱠᱟᱛᱮ ᱱᱩᱭ ᱥᱟᱶᱛᱮ ᱯᱩᱨᱟᱹ ᱱᱟᱦᱟᱪᱟᱨ ᱠᱚ ᱠᱟᱹᱢᱤ ᱞᱮᱫᱟ᱾ ᱢᱮᱱᱠᱷᱟᱱ ᱱᱚᱣᱟ ᱫᱚ ᱰᱷᱮᱨ ᱵᱟᱝ ᱯᱨᱚᱪᱟᱨ ᱞᱮᱱᱟ, ᱵᱟᱝ ᱪᱟᱨᱪᱟ ᱞᱮᱱᱟ, ᱪᱮᱫᱟᱜ ᱥᱮ ᱢᱤᱫᱴᱮᱱ ᱥᱟᱱᱛᱟᱞ ᱟᱹᱫᱤᱵᱟᱹᱥᱤᱭᱟᱜ ᱜᱷᱚᱴᱱᱟ ᱛᱟᱦᱮᱸ ᱠᱟᱱᱟ᱾ ᱟᱨ ᱜᱟᱛᱮ ᱠᱚ, ᱢᱤᱫᱴᱮᱱ ᱵᱚᱱ ᱫᱷᱮᱭᱟᱱ ᱫᱟᱲᱮᱭᱟᱜᱼᱟ, ᱢᱮᱱᱠᱷᱟᱱ ᱟᱵᱚ ᱫᱚ ᱵᱷᱤᱰᱤᱭᱳ ᱵᱚᱱ ᱵᱮᱱᱟᱣ ᱞᱮᱫ ᱜᱮᱭᱟ ᱱᱚᱣᱟ ᱵᱟᱵᱚᱫ ᱛᱮ, ᱯᱤᱪᱷᱞᱮ ᱱᱚᱣᱟ ᱯᱮ ᱧᱮᱞ ᱵᱟᱲᱟ ᱟᱠᱟᱫ ᱠᱷᱟᱱ ᱡᱟᱦᱟᱸᱭ ᱠᱚ, ᱡᱟᱦᱟᱸ ᱫᱚ ᱥᱚᱨᱚᱥᱚᱛᱤ ᱪᱟᱸᱫᱟ ᱠᱷᱟᱹᱛᱤᱨ ᱠᱚ ᱫᱟᱞ ᱞᱮᱫ ᱠᱤᱱᱟᱹ, ᱟᱨ ᱩᱱ ᱨᱮᱜᱮ ᱱᱚᱣᱟ ᱵᱷᱤᱰᱤᱭᱳ ᱦᱚᱸ ᱵᱮᱱᱟᱣ ᱥᱮᱞᱮᱫ ᱞᱮᱱᱟ ᱥᱟᱶ ᱛᱮᱜᱮ᱾ ᱛᱚ ᱱᱚᱰᱮ ᱢᱤᱫᱴᱮᱱ ᱵᱚᱱ ᱧᱮᱞ ᱫᱟᱲᱮᱭᱟᱜ ᱠᱟᱱᱟ ᱜᱟᱛᱮ ᱠᱚ, ᱠᱤ ᱱᱚᱣᱟ ᱡᱟᱦᱟᱸ ᱜᱷᱚᱴᱱᱟ ᱫᱚ ᱵᱟᱝ ᱠᱚ ᱦᱟᱭᱞᱟᱭᱤᱴ ᱞᱮᱫᱟ, ᱪᱮᱫᱟᱜ ᱥᱮ ᱵᱟᱲᱟᱭ ᱜᱮᱭᱟᱵᱚᱱ ᱟᱵᱚ ᱟᱹᱫᱤᱵᱟᱹᱥᱤ ᱠᱚᱣᱟᱜ, ᱥᱟᱱᱛᱟᱞ ᱠᱚᱣᱟᱜ ᱡᱩᱫᱤ ᱜᱷᱚᱴᱱᱟ ᱜᱷᱟᱴᱟᱜ ᱠᱟᱱᱟ, ᱱᱚᱣᱟ ᱨᱮᱫᱚ ᱟᱵᱚ ᱮᱴᱟᱜ ᱢᱤᱰᱤᱭᱟ ᱫᱚ ᱛᱤᱥ ᱦᱚᱸ ᱵᱟᱠᱚ ᱥᱟᱯᱳᱨᱴ ᱵᱚᱱᱟ᱾ ᱟᱹᱰᱤ ᱠᱚᱢ ᱵᱚᱱ ᱧᱮᱞᱟ ᱠᱤ ᱮᱴᱟᱜ, ᱢᱚᱛᱞᱚᱵ, ᱴᱨᱟᱭᱵᱟᱞ ᱠᱚᱣᱟᱜ ᱢᱩᱫᱽᱫᱟ ᱮᱴᱟᱜ ᱦᱚᱲ ᱠᱚ ᱩᱴᱷᱟᱹᱣᱟ, ᱮᱴᱟᱜ ᱥᱳᱥᱟᱞ ᱢᱤᱰᱤᱭᱟ ᱨᱮᱱ ᱦᱚᱲ ᱠᱚ ᱩᱴᱷᱟᱹᱣᱟ, ᱵᱟᱝ ᱠᱚ ᱩᱴᱷᱟᱹᱣ ᱛᱟᱦᱮᱱᱟ᱾ ᱛᱚ ᱚᱱᱟᱛᱮ ᱟᱵᱚ ᱠᱚᱜᱮ ᱩᱴᱷᱟᱹᱣ ᱦᱩᱭᱩᱜ ᱛᱟᱵᱚᱱᱟ, ᱱᱚᱝᱠᱟᱱ ᱜᱷᱚᱴᱱᱟ ᱡᱮᱢᱚᱱ ᱵᱟᱝ ᱵᱚᱱ ᱫᱟᱵᱟᱣ ᱦᱚᱪᱚᱣᱟᱜ᱾ ᱚᱱᱟ ᱨᱮᱦᱚᱸ ᱡᱳᱨ ᱡᱚᱵᱚᱨᱡᱚᱥᱛᱤ ᱩᱱᱤ ᱥᱟᱛᱮ ᱠᱚ ᱱᱟᱦᱟᱪᱟᱨ ᱠᱮᱫᱟ᱾ ᱱᱚᱣᱟ ᱨᱮᱦᱚᱸ ᱯᱩᱱ ᱦᱚᱲ ᱛᱤᱱᱟᱹᱜ ᱜᱟᱱ ᱠᱚ ᱛᱟᱦᱮᱸ ᱠᱟᱱᱟ, ᱦᱟᱱᱟ ᱨᱮ ᱟᱴᱴᱤ ᱦᱚᱲ᱾ ᱢᱮᱱᱠᱷᱟᱱ ᱱᱚᱣᱟ ᱦᱚᱸᱛᱚ ᱤᱱᱟᱹᱜ ᱜᱮ ᱫᱩᱠ ᱫᱟᱨᱫ, ᱤᱱᱟᱹᱜ ᱜᱮ, ᱢᱮᱱᱠᱷᱟᱱ ᱱᱚᱣᱟ ᱫᱚ ᱵᱟᱝ ᱦᱟᱭᱞᱟᱭᱤᱴ ᱮᱱᱟ᱾ ᱟᱨ ᱢᱟᱨᱟᱝ ᱠᱟᱛᱷᱟ, ᱪᱚᱞᱚ ᱩᱱᱠᱩ ᱠᱚ ᱮᱨᱮᱥᱴ ᱠᱮᱫ ᱠᱚᱜᱮᱭᱟ, ᱦᱮᱨᱟᱥᱚᱛ ᱨᱮᱠᱚ ᱦᱟᱛᱟᱣ ᱠᱮᱫ ᱠᱚᱣᱟ, ᱢᱮᱱᱠᱷᱟᱱ ᱱᱩᱭ ᱫᱚ ᱢᱩᱟᱣᱡᱟ ᱵᱟᱠᱚ ᱮᱢᱟᱫᱮᱭᱟ ᱚᱸᱰᱮ᱾ ᱪᱮᱫᱟᱜ? ᱟᱹᱠᱷᱤᱨ ᱚᱱᱠᱟ ᱫᱚ ᱪᱮᱫᱟᱜ? ᱥᱮ ᱟᱹᱰᱤᱜᱟᱱ ᱜᱷᱚᱴᱱᱟ ᱠᱩᱲᱤ ᱦᱚᱯᱚᱱᱟᱜ, ᱥᱟᱱᱛᱟᱞ ᱠᱩᱲᱤ ᱦᱚᱯᱚᱱᱟᱜ ᱥᱮ ᱟᱹᱫᱤᱵᱟᱹᱥᱤ ᱠᱩᱲᱤ ᱦᱚᱯᱚᱱᱟᱜ ᱵᱚᱱ ᱧᱮᱞ ᱠᱟᱫᱟ, ᱡᱟᱦᱟᱸ ᱨᱮ ᱩᱱᱠᱩ ᱨᱮᱯ ᱠᱟᱛᱮ ᱠᱚ ᱜᱚᱡ ᱦᱚᱸᱠᱚ ᱜᱚᱡ ᱟᱠᱟᱫ ᱠᱚᱣᱟ, ᱮᱱ ᱨᱮᱦᱚᱸ ᱢᱩᱟᱣᱡᱟ ᱵᱟᱠᱚ ᱮᱢ ᱟᱠᱟᱫ ᱠᱚᱣᱟ᱾ ᱟᱹᱰᱤᱜᱟᱱ ᱠᱩᱲᱤ ᱦᱚᱯᱚᱱ ᱡᱟᱦᱟᱸ ᱟᱵᱚ ᱥᱟᱱᱛᱟᱞ ᱥᱚᱢᱟᱡᱽ ᱨᱮᱱ ᱥᱮ ᱟᱹᱫᱤᱵᱟᱹᱥᱤ ᱥᱚᱢᱟᱡᱽ ᱨᱮᱱ ᱢᱮᱱᱟᱜ ᱠᱚᱣᱟ, ᱡᱟᱦᱟᱸᱭ ᱥᱟᱶᱛᱮ ᱨᱮᱯ ᱢᱟᱨᱰᱟᱨ ᱦᱩᱭ ᱠᱟᱱᱟ, ᱜᱚᱡ ᱟᱠᱟᱫᱮᱭᱟ ᱠᱚ, ᱮᱱ ᱨᱮᱦᱚᱸ ᱩᱱᱠᱩ ᱢᱩᱟᱣᱡᱟ ᱱᱟᱥᱮ ᱦᱚᱸ ᱵᱟᱠᱚ ᱧᱟᱢ ᱠᱟᱫᱟ᱾ ᱟᱨ ᱡᱚᱵᱠᱤ ᱱᱚᱰᱮ ᱱᱚᱣᱟ ᱜᱷᱚᱴᱱᱟ ᱵᱚᱱ ᱧᱮᱞ ᱠᱟᱫᱟ, ᱚᱱᱟ ᱨᱮᱫᱚ ᱠᱚ ᱮᱢᱟᱜ ᱠᱚᱣᱟ, ᱯᱩᱨᱟᱹ ᱵᱷᱤᱰᱤᱭᱳ ᱵᱮᱱᱟᱣ ᱠᱮ ᱥᱟᱛ ᱠᱚ ᱮᱢᱟᱜ ᱠᱚᱣᱟ᱾ ᱛᱚ ᱱᱚᱝᱠᱟ ᱚᱥᱚᱢᱟᱱᱛᱟ ᱫᱚ ᱪᱮᱫᱟᱜ ᱟᱵᱚ ᱛᱟᱞᱟᱨᱮ? ᱪᱮᱫᱟᱜ ᱯᱨᱚᱥᱟᱥᱚᱱ ᱫᱚ ᱩᱱᱠᱩ ᱨᱮᱱ ᱠᱟᱱ ᱜᱮᱭᱟ ᱠᱚ, ᱟᱵᱚ ᱨᱮᱱ ᱫᱚ ᱵᱟᱝ ᱠᱟᱱᱟ ᱠᱚ? ᱛᱚ ᱱᱚᱣᱟ ᱠᱚ ᱠᱟᱹᱴᱤᱡ ᱟᱵᱚ ᱦᱩᱫᱤᱥ ᱦᱩᱭᱩᱜ ᱛᱟᱵᱚᱱᱟ᱾ ᱟᱨ ᱱᱚᱣᱟ ᱠᱚ ᱠᱷᱟᱹᱛᱤᱨ ᱛᱮᱦᱚᱸ ᱟᱵᱚ ᱟᱣᱟᱡᱽ ᱨᱟᱠᱟᱵ ᱦᱩᱭᱩᱜ ᱛᱟᱵᱚᱱᱟ᱾ ᱟᱨ ᱢᱤᱫᱴᱮᱱ, ᱫᱤᱠᱩ ᱥᱮ ᱮᱴᱟᱜ ᱢᱤᱰᱤᱭᱟ, ᱞᱟᱹᱴᱩ ᱢᱤᱰᱤᱭᱟ ᱪᱮᱱᱮᱞ ᱠᱚᱫᱚ ᱵᱟᱝ ᱠᱚ ᱠᱟᱵᱷᱟᱨ ᱛᱟᱵᱚᱱᱟ ᱱᱚᱣᱟ ᱠᱚ ᱜᱷᱚᱴᱱᱟ ᱵᱟᱵᱚᱫ ᱛᱮᱫᱚ᱾ ᱟᱵᱚ ᱜᱮ ᱠᱟᱵᱷᱟᱨ ᱦᱩᱭᱩᱜ ᱛᱟᱵᱚᱱᱟ, ᱟᱨ ᱱᱚᱣᱟ ᱠᱚ ᱟᱣᱟᱡᱽ ᱨᱮ ᱟᱵᱚ ᱜᱮ ᱢᱟᱲᱟᱝ ᱥᱮᱫ ᱪᱟᱞᱟᱣ ᱦᱩᱭᱩᱜ ᱛᱟᱵᱚᱱᱟ᱾ ᱟᱨ ᱵᱟᱝᱠᱷᱟᱱ ᱟᱵᱚᱣᱟᱜ ᱜᱷᱚᱴᱱᱟ ᱫᱚᱠᱚ ᱫᱟᱵᱟᱣᱟ ᱟᱨ ᱮᱴᱟᱜ ᱜᱷᱚᱴᱱᱟ ᱫᱚ ᱱᱚᱜᱼᱚᱭ ᱱᱤᱝᱠᱟ ᱦᱟᱭᱞᱟᱭᱤᱴᱚᱜᱼᱟ᱾ ᱤᱧ ᱫᱩᱧ ᱢᱮᱱᱟ, ᱦᱟᱭᱞᱟᱭᱤᱴ ᱫᱚ ᱪᱟᱹᱭ ᱡᱚᱛᱚ ᱜᱷᱚᱴᱱᱟ ᱜᱮ᱾ ᱡᱩᱫᱤ ᱡᱟᱦᱟᱸᱭ ᱠᱩᱲᱤ ᱦᱚᱯᱚᱱ ᱥᱟᱛᱮ ᱦᱩᱭ ᱠᱟᱱᱟ, ᱚᱱᱟ ᱢᱟ ᱟᱹᱰᱤ ᱜᱮ ᱱᱟᱦᱟᱪᱟᱨ ᱦᱩᱭ ᱠᱟᱱ, ᱟᱨ ᱱᱚᱣᱟ ᱵᱟᱵᱚᱫ ᱛᱮᱫᱚ ᱚᱱᱟ ᱩᱪᱤᱛ ᱱᱮᱭᱟᱭ ᱮᱢ ᱪᱟᱹᱭ, ᱥᱮ ᱩᱱᱠᱩ ᱡᱟᱦᱟᱸ ᱛᱤᱱᱟᱹᱜ ᱜᱮ ᱟᱨᱳᱯᱤ ᱠᱟᱱᱟ ᱠᱚ, ᱡᱚᱛᱚ ᱥᱟᱵ ᱪᱟᱹᱭ᱾ ᱢᱮᱱᱠᱷᱟᱱ ᱦᱟᱨ ᱠᱩᱲᱤ ᱦᱚᱯᱚᱱ ᱥᱟᱛᱮ ᱱᱚᱝᱠᱟ ᱜᱮ ᱠᱟᱹᱢᱤ ᱪᱟᱹᱭ᱾ ᱜᱟᱛᱮ ᱠᱚ, ᱠᱷᱚᱵᱚᱨ ᱞᱮᱠᱟᱛᱤᱧ ᱞᱟᱹᱭ ᱟᱯᱮᱭᱟ ᱠᱤ ᱡᱷᱟᱲᱠᱷᱚᱸᱰ ᱨᱮ 2023, 2022 ᱨᱮ ᱦᱩᱭ ᱞᱮᱱᱟ 1298 ᱴᱤ ᱨᱮᱯ ᱠᱟᱱᱰ ᱦᱩᱭ ᱞᱮᱱᱟ᱾ 1298 ᱴᱤ ᱠᱩᱲᱤ ᱦᱚᱯᱚᱱ ᱥᱟᱶᱛᱮ ᱱᱟᱦᱟᱪᱟᱨ ᱠᱚ ᱠᱟᱹᱢᱤ ᱞᱮᱜᱼᱟ᱾ ᱟᱨ 2023 ᱨᱮ ᱦᱩᱭᱩᱜ ᱠᱟᱱᱟ 1615 ᱴᱤ, ᱭᱟᱱᱤ 2022 ᱠᱷᱚᱱᱟᱜ 2023 ᱨᱮ 24% ᱨᱮᱱᱟᱜ ᱵᱟᱹᱲᱛᱤᱭᱮᱱᱟ ᱜᱨᱟᱯᱷ᱾ ᱭᱟᱱᱤ ᱱᱟᱦᱟᱪᱟᱨ ᱟᱨᱜᱮ ᱵᱟᱲᱦᱟᱣ ᱤᱫᱤᱜ ᱠᱟᱱᱟ᱾ ᱪᱮᱫᱟᱜ? ᱪᱮᱫᱟᱜ ᱥᱮ ᱟᱵᱚᱨᱮᱱ ᱯᱨᱚᱥᱟᱥᱚᱱ ᱠᱚ ᱡᱟᱦᱟᱸ ᱢᱟᱢᱞᱟ ᱨᱮᱫᱚ ᱱᱚᱜᱼᱚ ᱱᱤᱝᱠᱟᱹ ᱡᱟᱦᱟᱸ ᱱᱤᱛᱚᱜ ᱠᱚ ᱩᱫᱩᱜ ᱠᱮᱫᱟ, ᱥᱯᱮᱱ ᱨᱮᱱᱟᱜ ᱜᱷᱚᱴᱚᱱᱟ ᱨᱮ ᱡᱟᱦᱟᱸ ᱮᱠᱴᱤᱵᱷᱱᱮᱥ ᱠᱚ ᱩᱫᱩᱜ ᱠᱮᱫᱟ, ᱱᱚᱝᱠᱟ ᱡᱩᱫᱤ ᱢᱟᱲᱟᱝ ᱠᱚ ᱩᱫᱩᱜ ᱠᱮᱭᱟ ᱥᱮ, ᱛᱚ ᱯᱟᱞᱮ ᱱᱤᱱᱟᱹᱜ ᱱᱚᱣᱟ ᱜᱨᱟᱯᱷ ᱡᱟᱦᱟᱸ ᱦᱟᱭ ᱤᱫᱤᱜ ᱠᱟᱱᱟ, ᱪᱮᱛᱟᱱ ᱥᱮᱫ ᱪᱟᱞᱟᱣ ᱤᱫᱤᱜ ᱠᱟᱱᱟ, ᱨᱮᱯ ᱦᱟᱛᱭᱟ ᱥᱮ ᱱᱟᱦᱟᱪᱟᱨ ᱵᱟᱹᱲᱛᱤ ᱤᱫᱤᱜ ᱠᱟᱱᱟ, ᱱᱚᱣᱟ ᱫᱚ ᱵᱟᱝ ᱵᱟᱹᱲᱛᱤᱜᱼᱟ, ᱵᱚᱞᱠᱤ ᱠᱚᱢ ᱤᱫᱤᱜᱼᱟ᱾ ᱢᱮᱱᱠᱷᱟᱱ ᱵᱟᱝ, ᱱᱚᱣᱟ ᱨᱮᱦᱚᱸ ᱚᱥᱚᱢᱟᱱᱛᱟ ᱟᱹᱰᱤ ᱜᱟᱱ ᱧᱮᱞᱚᱜ ᱠᱟᱱᱟ᱾ ᱟᱹᱰᱤ ᱱᱚᱣᱟ ᱨᱮᱦᱚᱸ ᱪᱮᱫ ᱵᱚᱱ ᱢᱮᱱᱟ ᱠᱤ, ᱢᱤᱫ ᱵᱟᱨ ᱜᱷᱚᱴᱚᱱᱟ ᱫᱚ ᱧᱮᱞ ᱴᱷᱤᱠ ᱠᱟᱛᱮ ᱦᱟᱭᱞᱟᱭᱤᱴᱚᱜ ᱠᱟᱱᱟ, ᱢᱤᱫ ᱵᱟᱨ ᱫᱚ ᱵᱟᱝ᱾ ᱛᱚ ᱱᱚᱣᱟ ᱫᱚ ᱡᱚᱛᱚ ᱦᱚᱲ ᱥᱟᱶᱛᱮ ᱥᱮᱢ ᱜᱮ ᱦᱩᱭᱩᱜ ᱫᱚᱨᱠᱟᱨ ᱟᱨ ᱡᱚᱛᱚ ᱦᱚᱲ ᱥᱟᱶᱛᱮ ᱩᱪᱤᱛ ᱱᱮᱭᱟᱭ ᱦᱩᱭᱩᱜ ᱫᱚᱨᱠᱟᱨ᱾ ᱟᱨ ᱢᱚᱡᱟᱢ ᱮᱢᱟ ᱠᱚ ᱠᱟᱱᱟ ᱛᱚ ᱡᱚᱛᱚ ᱦᱚᱲ ᱮᱢᱟ ᱠᱚᱢᱮ, ᱟᱨ ᱮᱢ ᱜᱮ ᱞᱟᱹᱠᱛᱤ ᱠᱟᱱᱟ᱾ ᱛᱚᱵᱮ ᱜᱟᱛᱮ ᱠᱚ, ᱢᱩᱪᱟᱹᱫ ᱨᱮ ᱡᱟᱦᱟᱸᱧ ᱞᱟᱹᱭᱟᱫ ᱯᱮ ᱛᱟᱵᱚᱱ ᱛᱟᱦᱮᱱᱟ, ᱥᱯᱮᱱ ᱠᱷᱚᱱ ᱠᱩᱲᱤ ᱜᱤᱫᱽᱨᱟᱹ ᱡᱟᱦᱟᱸᱭ ᱦᱮᱡ ᱞᱮᱱᱟ, ᱩᱱᱤ ᱱᱚᱰᱮ ᱡᱚᱠᱷᱚᱱᱮ ᱪᱟᱞᱟᱜ ᱠᱟᱱ ᱛᱟᱦᱮᱱᱟ, ᱩᱱ ᱜᱷᱟᱹᱲᱤᱡ ᱠᱚ ᱠᱩᱞᱤ ᱞᱮᱫᱮᱭᱟ, ᱵᱟᱝᱢᱟ ᱟᱢ ᱵᱷᱟᱨᱚᱛ ᱨᱮᱱ ᱦᱚᱲ ᱞᱟᱹᱜᱤᱫ ᱪᱮᱫ ᱮᱢ ᱢᱮᱱᱟ, ᱱᱚᱰᱮᱱ ᱠᱚ ᱦᱚᱲ ᱞᱟᱹᱜᱤᱫ ᱪᱮᱫ ᱮᱢ ᱢᱤᱫ ᱠᱟᱛᱷᱟ ᱵᱟᱨ ᱠᱟᱛᱷᱟ ᱢᱮᱱ ᱢᱮ᱾ ᱛᱚ ᱩᱱᱨᱮ ᱟᱹᱰᱤ ᱦᱟᱦᱟᱲᱟ ᱠᱟᱛᱷᱟᱭ ᱢᱮᱱ ᱞᱮᱫᱟ᱾ ᱱᱚᱣᱟᱭ ᱢᱮᱱ ᱞᱮᱫᱟ ᱠᱤ ᱤᱧ ᱯᱤᱪᱷᱞᱮ 6 ᱵᱚᱪᱷᱚᱨ ᱠᱷᱚᱱᱤᱧ ᱩᱰᱩᱠ ᱠᱟᱱᱟ ᱴᱩᱨ ᱞᱟᱹᱜᱤᱫ ᱛᱮ, ᱟᱨ ᱯᱟᱹᱦᱤᱞ ᱤᱨᱟᱱ, ᱤᱨᱟᱠ, ᱥᱟᱣᱫᱤ ᱟᱨᱚᱵ ᱦᱚᱛᱮ ᱦᱩᱭᱮ ᱡᱟᱦᱟᱸ ᱯᱟᱠᱤᱥᱛᱟᱱ ᱠᱟᱱᱟ, ᱟᱨ ᱚᱸᱰᱮ ᱠᱷᱚᱱ ᱯᱷᱤᱨ ᱤᱧ ᱪᱟᱞᱟᱣᱱᱟ, ᱵᱷᱟᱨᱚᱛ ᱤᱧ ᱦᱮᱡ ᱮᱱᱟ, ᱟᱨ 6 ᱢᱟᱹᱦᱱᱟᱹ ᱠᱷᱚᱱ ᱞᱟᱜᱟᱛᱟᱨ ᱵᱷᱟᱨᱚᱛ ᱨᱮᱧ ᱴᱩᱨᱮᱫ ᱠᱟᱱᱟ᱾ ᱱᱤᱛᱚᱜ ᱦᱟᱹᱵᱤᱡ ᱛᱮ ᱱᱚᱝᱠᱟ ᱤᱧ ᱥᱟᱶᱛᱮ ᱪᱮᱫ ᱦᱚᱸ ᱵᱟᱝ ᱦᱩᱭ ᱵᱟᱲᱟ ᱟᱠᱟᱱ ᱛᱟᱦᱮᱱᱟ᱾ ᱟᱨ ᱟᱹᱰᱤ ᱵᱮᱥ ᱵᱷᱟᱨᱚᱛ ᱨᱮᱱᱟᱜ ᱥᱚᱝᱥᱠᱨᱤᱛᱤ ᱢᱮᱱᱟᱜᱼᱟ, ᱟᱹᱰᱤ ᱵᱮᱥ ᱦᱚᱲ ᱢᱮᱱᱟᱜ ᱠᱚᱣᱟ, ᱫᱩᱠ ᱚᱠᱛᱚ ᱨᱮᱠᱚ ᱜᱚᱲᱚᱜ ᱛᱟᱦᱮᱱᱟ, ᱥᱩᱠ ᱫᱩᱠ ᱨᱮ ᱟᱹᱰᱤ ᱵᱮᱥ ᱠᱚ ᱜᱟᱛᱮᱜ ᱛᱟᱦᱮᱱᱟ᱾ ᱛᱚ ᱵᱷᱟᱨᱚᱛ ᱨᱮᱱᱟᱜ ᱡᱟᱦᱟᱸᱭ ᱠᱚ ᱢᱮᱱᱮᱫ ᱠᱟᱱᱟ ᱥᱮ ᱵᱷᱟᱨᱚᱛ ᱨᱮᱧ ᱦᱮᱡ ᱠᱟᱛᱮ ᱜᱮ ᱤᱧ ᱥᱟᱶᱛᱮ ᱱᱚᱝᱠᱟ ᱦᱩᱭᱱᱟ, ᱵᱷᱟᱨᱚᱛ ᱨᱮᱧ ᱦᱮᱡ ᱮᱱ ᱛᱮᱜᱮ, ᱛᱚ ᱱᱚᱣᱟ ᱫᱚ ᱟᱹᱰᱤ ᱵᱮᱣᱠᱩᱯ ᱨᱮᱱᱟᱜ ᱠᱟᱛᱷᱟ ᱠᱟᱱᱟ᱾ ᱱᱚᱝᱠᱟᱱ ᱠᱟᱛᱷᱟ ᱫᱚ ᱵᱟᱝ ᱠᱟᱱᱟ, ᱪᱮᱫᱟᱜ ᱥᱮ ᱯᱤᱪᱷᱞᱮ 6 ᱢᱟᱹᱦᱱᱟᱹ ᱠᱷᱚᱱ ᱢᱤᱱᱟᱹᱧᱟ ᱟᱨ ᱟᱹᱰᱤ ᱵᱮᱥ ᱢᱮᱱᱟᱜ ᱠᱚᱣᱟ᱾ ᱟᱨ ᱱᱚᱣᱟ ᱨᱮ ᱜᱩᱱᱟᱜᱟᱨ ᱫᱚ ᱤᱧ ᱫᱚ ᱥᱤᱨᱤᱯ ᱜᱟᱹᱞᱛᱤᱧ ᱢᱟᱱᱟᱣᱮᱫ ᱛᱟᱠᱚᱣᱟ ᱩᱱᱠᱩ ᱜᱩᱱᱮᱜᱟᱨᱟᱜ᱾ ᱱᱚᱣᱟ ᱨᱮ ᱵᱷᱟᱨᱚᱛ ᱨᱮᱱ ᱦᱚᱲᱟᱜ ᱫᱚ ᱠᱳᱭ ᱠᱟᱥᱩᱨ ᱵᱟᱹᱱᱩᱜᱼᱟ, ᱡᱟᱦᱟᱸᱭ ᱠᱚ ᱠᱟᱹᱢᱤ ᱠᱟᱫᱟ ᱩᱱᱠᱩ ᱠᱚ ᱠᱟᱹᱢᱤ ᱠᱟᱫᱟ᱾ ᱱᱚᱝᱠᱟᱱ ᱠᱟᱛᱷᱟ ᱫᱚ ᱵᱟᱝ ᱠᱟᱱᱟ ᱠᱤ ᱤᱧ ᱵᱷᱟᱨᱚᱛ ᱨᱮᱧ ᱦᱮᱡ ᱮᱱ ᱛᱮᱜᱮ ᱱᱚᱝᱠᱟ ᱦᱩᱭᱱᱟ᱾ ᱩᱱᱠᱩ ᱟᱯᱨᱟᱫᱷᱤ ᱫᱚ ᱡᱟᱦᱟᱸ ᱨᱮᱜᱮ ᱢᱚᱠᱟ ᱠᱚ ᱧᱟᱢ ᱠᱮᱫᱟ, ᱤᱧ ᱥᱟᱛᱮ ᱚᱸᱰᱮ ᱵᱟᱝ ᱠᱚ ᱛᱟᱦᱮᱸ ᱠᱚᱜᱼᱟ ᱛᱚ ᱮᱴᱟᱜ ᱠᱩᱲᱤ ᱦᱚᱯᱚᱱ ᱥᱟᱛᱮ ᱦᱚᱸ ᱱᱚᱝᱠᱟ ᱠᱚ ᱠᱟᱹᱢᱤ ᱠᱮᱭᱟ᱾ ᱟᱨ ᱥᱟᱶᱛᱮ ᱟᱹᱰᱤ ᱵᱮᱥ ᱠᱟᱛᱷᱟᱭ ᱢᱮᱱ ᱠᱮᱜᱼᱟᱭ ᱠᱤ ᱱᱚᱣᱟ ᱫᱚ ᱵᱮᱣᱠᱩᱯᱤ ᱠᱟᱛᱷᱟ ᱠᱟᱱᱟ᱾ ᱛᱚ ᱮᱠᱫᱚᱢ ᱯᱩᱨᱟᱹ ᱵᱷᱟᱨᱚᱛ ᱨᱮᱱ ᱦᱚᱲ ᱫᱚ ᱟᱹᱰᱤ ᱵᱮᱥ ᱜᱮᱭᱟ ᱠᱚ, ᱡᱚᱛᱚ ᱦᱚᱲ ᱠᱚ ᱴᱷᱤᱠ ᱜᱮᱭᱟ᱾ ᱟᱨ ᱢᱩᱪᱟᱹᱫ ᱨᱮ ᱡᱟᱦᱟᱸ ᱩᱱᱠᱩ ᱠᱩᱲᱤ ᱜᱤᱫᱽᱨᱟᱹ ᱵᱟᱵᱚᱫ ᱛᱮ ᱢᱮᱱ ᱠᱮᱫᱟᱭ ᱠᱤ ᱡᱟᱦᱟᱸᱭ ᱥᱟᱶᱛᱮ ᱱᱟᱦᱟᱪᱟᱨ ᱦᱩᱭ ᱵᱟᱲᱟ ᱟᱠᱟᱱᱟ ᱯᱟᱹᱦᱤᱞ, ᱛᱚ ᱩᱱᱠᱩ ᱵᱟᱵᱚᱫ ᱛᱮ ᱱᱚᱣᱟᱭ ᱢᱮᱱ ᱠᱮᱫᱟ ᱠᱤ ᱱᱚᱣᱟ ᱱᱚᱝᱠᱟᱱᱟᱜ ᱜᱷᱚᱴᱱᱟ ᱫᱚ ᱦᱩᱭ ᱞᱮᱱᱠᱷᱟᱱ ᱦᱤᱲᱤᱧ ᱫᱚ ᱟᱹᱰᱤ ᱢᱩᱥᱠᱤᱞ ᱜᱮᱭᱟ, ᱵᱟᱢ ᱦᱤᱲᱤᱧ ᱫᱟᱲᱮᱭᱟᱜᱼᱟ᱾ ᱢᱮᱱᱠᱷᱟᱱ ᱠᱤ ᱱᱚᱣᱟ ᱥᱚᱪᱟ ᱠᱟᱛᱮ ᱦᱤᱲᱤᱧ ᱦᱩᱭᱩᱜ ᱛᱟᱢᱟ ᱡᱮ ᱠᱤ ᱱᱤᱛᱚᱜ ᱤᱧᱟᱹᱜ ᱡᱤᱵᱚᱱ ᱨᱮ ᱱᱤᱛᱚᱜ ᱟᱹᱰᱤᱜᱟᱱ ᱠᱟᱹᱢᱤ ᱵᱟᱹᱠᱤ ᱢᱮᱱᱟᱜᱼᱟ ᱟᱨ ᱚᱱᱟ ᱠᱚ ᱠᱟᱹᱢᱤ ᱦᱩᱭᱩᱜ ᱛᱤᱧᱟᱹ᱾ ᱟᱨ ᱡᱩᱫᱤ ᱱᱚᱣᱟ ᱨᱮᱜᱮ, ᱱᱚᱣᱟ ᱦᱩᱫᱤᱥ ᱪᱤᱱᱛᱟᱹ ᱠᱟᱛᱮ ᱜᱮ ᱤᱧᱤᱧ ᱦᱟᱛᱟᱥᱚᱜᱼᱟ ᱠᱤ ᱰᱤᱢᱳᱴᱤᱵᱷᱮᱴᱚᱜ ᱟᱹᱧ, ᱯᱷᱤᱨ ᱢᱟᱲᱟᱝ ᱥᱮᱫ ᱟᱨ ᱚᱠᱚᱭ ᱠᱟᱹᱢᱤ ᱛᱤᱧᱟᱹ ᱱᱚᱣᱟ ᱠᱚ? ᱵᱟᱥ ᱱᱚᱣᱟ ᱠᱚᱜᱮ ᱢᱮᱱ ᱦᱚᱴᱚ ᱠᱮᱫᱟ᱾ ᱟᱨ ᱵᱤᱫᱟᱹᱭ ᱠᱚ ᱮᱢᱟ ᱫᱮᱭᱟ ᱱᱚᱸᱰᱮ ᱠᱷᱚᱱ, ᱟᱹᱰᱤ ᱵᱮᱥ ᱪᱟᱞᱟᱣ ᱱᱟᱠᱤᱱ᱾ ᱟᱨ ᱢᱟ ᱮᱱᱠᱷᱟᱱ ᱜᱟᱛᱮ ᱠᱚ, ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱠᱤ ᱢᱩᱪᱟᱹᱫ ᱨᱮ ᱱᱚᱣᱟ ᱜᱮᱵᱚᱱ ᱢᱮᱱᱟ ᱠᱤ ᱡᱚᱛᱚ ᱦᱚᱲ ᱥᱟᱶᱛᱮ ᱥᱮᱢ ᱱᱮᱭᱟᱭ ᱦᱩᱭᱩᱜ ᱞᱟᱹᱠᱛᱤ ᱠᱟᱱᱟ᱾ ᱯᱨᱚᱥᱟᱥᱚᱱ ᱴᱷᱮᱱ ᱦᱚᱸ ᱱᱚᱣᱟ ᱜᱮᱵᱚᱱ ᱱᱮᱦᱚᱨᱚᱜᱼᱟ, ᱡᱟᱦᱟᱸ ᱞᱮᱠᱟ ᱥᱯᱮᱱ ᱨᱮᱱ ᱠᱩᱲᱤ ᱜᱤᱫᱽᱨᱟᱹ ᱢᱩᱣᱟᱡᱟ ᱯᱮ ᱮᱢᱟ ᱫᱮᱭᱟ, ᱪᱮᱫ ᱞᱮᱠᱟ ᱩᱱᱤ ᱩᱱ ᱥᱚᱢᱚᱭ ᱯᱨᱚᱥᱟᱥᱚᱱ ᱡᱩᱱᱩᱱ ᱠᱚ ᱩᱫᱩᱜ ᱠᱮᱫᱟ ᱚᱯᱨᱟᱫᱷᱤ ᱥᱟᱶ ᱨᱮ, ᱱᱚᱝᱠᱟ ᱜᱮ ᱦᱟᱨ ᱜᱷᱚᱴᱱᱟ ᱨᱮᱠᱚ ᱩᱫᱩᱜ ᱢᱟ, ᱡᱟᱦᱟᱸ ᱛᱤᱱᱟᱹᱜ ᱜᱮ ᱡᱟᱦᱟᱸᱭ ᱠᱩᱲᱤ ᱦᱚᱯᱚᱱ ᱥᱟᱛᱮᱜ ᱜᱮ ᱦᱩᱭᱩᱜ᱾ ᱛᱚᱵᱮ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱸᱰᱮ ᱜᱤᱧ ᱢᱩᱪᱟᱹᱫ ᱠᱟᱱᱟ᱾ ᱥᱟᱱᱟᱢ ᱠᱚ ᱢᱩᱪᱟᱹᱫ ᱡᱚᱦᱟᱨ᱾